ᱡᱚᱦᱟᱨ ᱜᱟᱛᱮ ᱠᱚ, ᱤᱧ ᱥᱟᱨᱤᱛᱟ ᱦᱮᱢᱵᱨᱚᱢ ᱟᱨ ᱤᱧᱟᱹᱜ ᱭᱩᱴᱤᱭᱩᱵ ᱪᱮᱱᱮᱞ ᱨᱮ ᱟᱯᱮ ᱡᱚᱛᱚ ᱦᱚᱲᱟᱜ ᱥᱣᱟᱜᱚᱛ ᱢᱮᱱᱟᱜᱼᱟ᱾ ᱛᱮᱦᱮᱧ ᱟᱹᱭᱩᱵ ᱢᱤᱫᱴᱮᱡ ᱟᱨ ᱮᱠᱴᱩ ᱴᱚᱯᱤᱠ ᱟᱛᱮ ᱤᱧ ᱦᱮᱡ ᱟᱠᱟᱱᱟ᱾ ᱚᱱᱟ ᱴᱚᱯᱤᱠ ᱫᱚ ᱡᱚᱛᱚ ᱦᱚᱲ ᱵᱚᱱ ᱰᱤᱥᱠᱟᱥ ᱮᱜᱼᱟ, ᱡᱮᱛᱮ ᱪᱮᱱᱮᱞ ᱨᱮᱜᱮ ᱠᱚ ᱰᱤᱥᱠᱟᱥᱚᱱ ᱮᱜᱼᱟ ᱠᱚ, ᱵᱷᱤᱭᱩᱡᱽ ᱞᱟᱹᱜᱤᱫ ᱛᱮ, ᱟᱹᱰᱤ ᱠᱤᱪᱷᱩ ᱞᱟᱹᱜᱤᱫ ᱛᱮ, ᱠᱤᱱᱛᱩ ᱱᱚᱣᱟ ᱫᱚ ᱵᱷᱤᱭᱩᱡᱽ ᱞᱟᱹᱜᱤᱫ ᱫᱚ ᱵᱟᱝ ᱠᱟᱱᱟ᱾ ᱟᱯᱮ ᱩᱭᱦᱟᱹᱨ ᱯᱮ, ᱟᱯᱮ ᱚᱱᱛᱚᱨ ᱢᱚᱱᱮ ᱨᱮ ᱩᱭᱦᱟᱹᱨ ᱟᱛᱮ ᱞᱟᱹᱭ ᱯᱮ ᱡᱮ ᱡᱟᱦᱟᱸ ᱜᱮ ᱤᱧ ᱡᱤᱱᱤᱥ ᱤᱧ ᱢᱮᱱᱮᱜᱼᱟ, ᱱᱚᱣᱟ ᱛᱤᱱᱟᱹᱜ ᱦᱟᱫ ᱫᱷᱟᱹᱵᱤᱡ ᱥᱟᱹᱨᱤ ᱠᱟᱱᱟ ᱟᱨ ᱛᱤᱱᱟᱹᱜ ᱢᱟᱱᱮ ᱱᱚᱣᱟ ᱡᱤᱱᱤᱥ ᱟᱵᱚ ᱵᱚᱱ ᱠᱚᱨᱟᱣ ᱫᱟᱲᱮᱭᱟᱜ ᱠᱷᱟᱱ ᱫᱚ ᱵᱮᱥᱚᱜᱚᱜᱼᱟ᱾ ᱛᱟᱦᱞᱮ ᱛᱮᱦᱮᱧᱟᱜ ᱴᱚᱯᱤᱠ ᱫᱚ ᱠᱟᱱᱟ ᱞᱟᱵᱟ ᱦᱟᱸᱥᱫᱟ᱾ ᱞᱟᱵᱟ ᱦᱟᱸᱥᱫᱟ ᱜᱚᱴᱟ ᱠᱚ ᱯᱟᱱᱛᱮᱭᱮ ᱠᱟᱱᱟ᱾ ᱡᱮᱭᱥᱮ ᱠᱤ ᱟᱯᱮ ᱡᱚᱛᱚ ᱦᱚᱲ ᱯᱮ ᱵᱟᱲᱟᱭ ᱜᱮᱭᱟ ᱡᱮ ᱞᱟᱵᱟ ᱦᱟᱸᱥᱫᱟ ᱱᱤᱛᱚᱜ ᱚᱠᱟ ᱠᱷᱚᱱ ᱦᱚᱸ ᱢᱟᱱᱮ ᱱᱟ ᱭᱩᱴᱤᱭᱩᱵ ᱨᱮ ᱵᱷᱤᱰᱤᱭᱳ ᱟᱲᱟᱜᱮᱜᱼᱟ, ᱱᱟ ᱡᱟᱦᱟᱱᱟᱜ ᱮ ᱠᱚᱨᱟᱣᱮᱜᱼᱟ᱾ ᱢᱤᱫᱴᱟᱝ ᱢᱮᱥᱮᱡᱽ ᱮ ᱮᱢ ᱞᱮᱫ ᱛᱟᱦᱮᱸ ᱠᱤᱪᱷᱩ ᱫᱤᱱ ᱢᱟᱲᱟᱝ ᱨᱮ, ᱜᱨᱮᱵᱷᱤᱭᱮᱱᱥ ᱣᱟᱞᱟ, ᱢᱟᱱᱮ ᱫᱩᱠᱷ ᱣᱟᱞᱟ, ᱟᱨ ᱪᱮᱫ ᱦᱚᱸ ᱵᱟᱠᱚ ᱧᱟᱢᱮ ᱠᱟᱱᱟ᱾ ᱟᱠᱚᱨᱮᱱ ᱟᱹᱛᱩ ᱫᱤᱥᱚᱢ ᱢᱟᱹᱡᱷᱤ, ᱚᱲᱟᱜ ᱦᱚᱲ, ᱜᱚᱴᱟ ᱡᱚᱛᱚ ᱦᱚᱲ ᱤᱱᱴᱟᱨᱵᱷᱤᱭᱩ ᱠᱚ ᱮᱢᱮᱜᱼᱟ, ᱱᱟᱱᱟ ᱯᱨᱚᱠᱟᱨ, ᱵᱟᱹᱦᱩ ᱠᱚᱠᱚ ᱚᱰᱚᱠᱚᱜ ᱠᱟᱱᱟ, ᱜᱤᱫᱽᱨᱟᱹ ᱠᱚᱠᱚ ᱫᱮᱠᱷᱟᱣᱮᱫ ᱠᱚ ᱤᱢᱳᱥᱚᱱᱟᱞᱤ, ᱟᱹᱰᱤ ᱠᱤᱪᱷᱩ ᱢᱟᱱᱮ ᱱᱚᱣᱟ ᱨᱮ ᱱᱤᱛᱚᱜ ᱨᱟᱢᱟᱭᱚᱱ ᱢᱚᱦᱟᱵᱷᱟᱨᱚᱛ ᱦᱩᱭᱩᱜ ᱠᱟᱱᱟ᱾ ᱠᱤᱱᱛᱩ ᱟᱯᱮ ᱥᱟᱹᱨᱤ ᱥᱟᱹᱨᱤ ᱞᱟᱹᱭ ᱯᱮ ᱡᱮ ᱱᱩᱭ ᱫᱚ ᱢᱤᱫᱴᱟᱹᱜ ᱜᱮ ᱞᱟᱵᱟ ᱦᱟᱸᱥᱫᱟ ᱠᱟᱱᱟᱭ? ᱡᱮ ᱟᱵᱚ, ᱤᱧ ᱢᱟ ᱥᱟᱱᱛᱟᱲ ᱠᱟᱹᱱᱟᱹᱧ, ᱛᱟᱦᱞᱮ ᱥᱟᱱᱛᱟᱲ ᱨᱮᱜᱮᱧ ᱢᱮᱱᱟ ᱡᱮ ᱟᱵᱚ ᱥᱟᱱᱛᱟᱲ ᱨᱮ ᱪᱮᱫ ᱱᱩᱭ ᱜᱮ ᱢᱤᱫᱴᱟᱹᱜ ᱞᱟᱵᱟ ᱦᱟᱸᱥᱫᱟ ᱠᱟᱱᱟᱭ? ᱥᱮ ᱱᱩᱭ ᱜᱮ ᱢᱤᱫᱴᱟᱹᱜ ᱥᱚᱞᱚᱢᱤ ᱢᱩᱨᱢᱩ ᱠᱟᱱᱟᱭ? ᱟᱨ ᱡᱩᱫᱤ ᱠᱟᱱᱟᱭ, ᱮᱱᱠᱷᱟᱱ ᱢᱟ ᱟᱵᱚ ᱡᱮᱛᱮ ᱦᱚᱲ ᱢᱟ ᱟᱹᱰᱤ ᱵᱚᱱ ᱥᱟᱯᱷᱟ ᱯᱚᱨᱤᱥᱠᱟᱨ ᱜᱮᱭᱟ᱾ ᱡᱮᱛᱮ ᱦᱚᱲ ᱢᱟ ᱟᱹᱰᱤ ᱥᱚᱠᱛᱚ ᱢᱟᱱᱮ ᱢᱤᱫᱴᱟᱹᱜ ᱵᱟᱹᱦᱩ ᱮᱨᱟ ᱟᱨ ᱢᱤᱫᱴᱟᱹᱜ ᱡᱟᱶᱟᱭ ᱥᱮ ᱟᱹᱰᱤ ᱯᱚᱵᱤᱛᱨᱚ ᱦᱚᱲ ᱠᱟᱱᱟ ᱵᱚᱱ᱾ ᱠᱤᱱᱛᱩ ᱥᱟᱹᱨᱤ ᱥᱟᱹᱨᱤ ᱵᱷᱟᱹᱵᱤᱛ ᱯᱮ ᱡᱮ ᱱᱩᱭ ᱫᱚ ᱢᱤᱫᱴᱟᱹᱜ ᱜᱮ ᱞᱟᱵᱟ ᱠᱟᱱᱟᱭ? ᱤᱧᱟᱹᱜ ᱦᱤᱥᱟᱹᱵ ᱛᱮᱫᱚ ᱵᱟᱝ ᱠᱟᱱᱟᱭ᱾ ᱛᱟᱦᱞᱮ ᱡᱩᱫᱤ ᱱᱩᱭ ᱢᱤᱫᱴᱟᱹᱜ ᱞᱟᱵᱟ ᱵᱟᱝ ᱠᱟᱱᱟᱭ, ᱮᱱᱠᱷᱟᱱ ᱫᱚ ᱞᱟᱵᱟ ᱫᱚ ᱢᱤᱫᱴᱟᱹᱜ ᱧᱩᱛᱩᱢ ᱭᱟ ᱢᱤᱫᱴᱟᱹᱜ ᱦᱚᱲ ᱫᱚ ᱵᱟᱝ ᱠᱟᱱᱟ᱾ ᱞᱟᱵᱟ ᱫᱚ ᱢᱤᱫᱴᱟᱹᱜ ᱠᱟᱱᱟ ᱟᱵᱚᱣᱟᱜ ᱢᱚᱱᱮ ᱨᱮᱭᱟᱜ ᱢᱮᱱᱴᱟᱞ ᱥᱴᱮᱴᱟᱥ, ᱟᱵᱚᱣᱟᱜ ᱡᱟᱦᱟᱸ ᱠᱟᱱᱟ ᱠᱚ ᱢᱮᱱᱟ ᱤᱪᱪᱷᱟᱹ, ᱟᱵᱚᱣᱟᱜ ᱡᱟᱦᱟᱸ ᱠᱚ ᱢᱮᱱᱟ ᱠᱚ ᱠᱮᱨᱮᱠᱴᱟᱨ ᱢᱤᱫ ᱦᱟᱫ ᱫᱷᱟᱹᱵᱤᱡ, ᱡᱟᱦᱟᱸ ᱡᱮᱛᱮ ᱦᱚᱲᱟᱜ ᱢᱚᱱᱮ ᱢᱚᱱᱮ ᱨᱮᱜᱮ ᱞᱟᱵᱟ ᱫᱚ ᱢᱮᱱᱟᱭᱟ᱾ ᱢᱤᱢᱤᱫᱴᱟᱹᱜ ᱦᱚᱲ ᱫᱚ ᱩᱱᱤ ᱞᱟᱵᱟ ᱠᱚ ᱵᱟᱦᱨᱮ ᱥᱮᱫ ᱠᱚ ᱚᱰᱚᱠᱮᱭᱟ ᱟᱨ ᱢᱤᱢᱤᱫᱴᱟᱹᱜ ᱞᱟᱵᱟ ᱫᱚ ᱩᱱᱤ ᱫᱚᱠᱚ ᱵᱷᱤᱛᱤᱨ ᱥᱮᱫ ᱠᱚ ᱫᱚᱦᱚ ᱠᱟᱭᱟ᱾ ᱛᱟᱦᱞᱮ ᱫᱚ ᱞᱟᱵᱟ ᱫᱚᱭ ᱧᱟᱢ ᱮᱱᱟ᱾ ᱱᱩᱭ ᱞᱟᱵᱟ ᱯᱟᱱᱛᱮ ᱟᱛᱮ ᱪᱮᱫ ᱵᱚᱱ ᱪᱤᱠᱟᱹᱭᱟ ᱥᱮ ᱤᱱᱴᱟᱨᱵᱷᱤᱭᱩ ᱦᱟᱛᱟᱣ ᱟᱛᱮ ᱪᱮᱫ ᱵᱚᱱ ᱪᱤᱠᱟᱹᱭᱟ? ᱟᱵᱚ ᱢᱚᱱᱮ ᱨᱤᱱᱤᱡ ᱞᱟᱵᱟ ᱜᱮᱵᱚᱱ ᱪᱟᱵᱟᱭᱮᱭᱟ᱾ ᱱᱚᱜᱼᱚ ᱱᱚᱝᱠᱟ ᱥᱩᱥᱟᱭᱤᱰ ᱠᱚ ᱥᱮ ᱵᱟᱨᱭᱟ ᱯᱮᱭᱟ ᱮᱨᱟ ᱨᱮᱭᱟᱜ ᱡᱟᱦᱟᱸ ᱥᱴᱳᱨᱤ ᱢᱮᱱᱟᱜᱼᱟ, ᱥᱮ ᱵᱟᱨᱭᱟ ᱯᱮᱭᱟ ᱡᱟᱶᱟᱭ ᱩᱪᱟᱹᱲᱚᱜ ᱨᱮᱭᱟᱜ ᱥᱴᱳᱨᱤ ᱢᱮᱱᱟᱜᱼᱟ, ᱚᱱᱟ ᱠᱚᱫᱚ ᱪᱟᱵᱟᱜᱼᱟ᱾ ᱟᱨ ᱥᱚᱢᱟᱡᱽ ᱰᱮᱵᱷᱞᱚᱯᱢᱮᱱᱴ ᱥᱮᱫ ᱤᱫᱤ ᱯᱮ᱾ ᱪᱮᱫ ᱞᱮᱠᱟ ᱤᱧᱤᱡ ᱜᱤᱫᱽᱨᱟᱹ IAS, IPS, ᱵᱟᱠᱷᱟᱱ ᱫᱚ CGL, ᱵᱟᱝᱠᱷᱟᱱ ᱫᱚ ᱪᱮᱫ ᱞᱮᱠᱟᱛᱮ ᱡᱟᱦᱟᱱᱟᱜ ᱛᱮ ᱨᱮᱦᱚᱸ ᱯᱟᱲᱦᱟᱣ ᱞᱮᱠᱷᱟ ᱛᱮ ᱦᱚᱲᱮ ᱵᱮᱱᱟᱜᱼᱟ, ᱚᱱᱟ ᱯᱟᱥᱴᱟ ᱩᱭᱦᱟᱹᱨ ᱯᱮ᱾ ᱱᱚᱣᱟ ᱵᱟᱨᱭᱟ ᱯᱮᱭᱟ ᱵᱟᱹᱦᱩ ᱠᱩᱲᱤ ᱥᱮ ᱡᱤᱵᱚᱱ ᱵᱷᱳᱨ ᱱᱤᱭᱟᱹ ᱜᱮ ᱪᱚᱞᱛᱤ ᱤᱫᱤᱜᱼᱟ, ᱮᱱᱠᱷᱟᱱ ᱪᱮᱫ ᱫᱚᱯᱮ ᱯᱨᱚᱜᱨᱮᱥᱤᱵᱷ ᱠᱮᱜᱼᱟ? ᱢᱤᱫᱴᱮᱡ ᱛᱟᱦᱮᱸ ᱞᱮᱱᱟ ᱨᱚᱛᱚᱱ ᱴᱟᱴᱟ, ᱦᱮᱸ ᱥᱮ? ᱥᱤᱫᱷᱩ ᱠᱟᱹᱱᱦᱩ ᱟᱵᱚᱨᱮᱱ ᱜᱮᱛᱚ ᱠᱟᱱᱟ ᱠᱚ, ᱩᱱᱠᱩ ᱦᱚᱸᱛᱚ ᱢᱤᱫᱴᱮᱡ ᱡᱤᱵᱚᱱ ᱜᱮ ᱛᱟᱠᱚ ᱛᱟᱦᱮᱸ ᱞᱮᱱᱟ᱾ ᱞᱮᱠᱤᱱ ᱱᱤᱛᱚᱜ ᱧᱮᱞ ᱯᱮ, ᱟᱞᱮ ᱵᱟᱝᱜᱟᱞ ᱨᱮᱞᱮ ᱛᱟᱦᱮᱱ ᱠᱟᱱᱟᱞᱮ, ᱱᱚᱰᱮ ᱦᱚᱸ ᱥᱤᱫᱷᱩ ᱠᱟᱹᱱᱦᱩ ᱨᱮᱭᱟᱜ ᱢᱩᱨᱛᱤ ᱢᱮᱱᱟᱜᱼᱟ, ᱯᱨᱚᱛᱤᱢᱟ ᱢᱮᱱᱟᱜᱼᱟ᱾ ᱥᱟᱱᱛᱟᱲ ᱜᱟᱡᱟᱲ ᱨᱮᱫᱚ ᱵᱟᱹᱪᱩᱜ ᱟᱹᱱᱤᱡ, ᱫᱤᱠᱩ ᱛᱟᱞᱟ ᱨᱮᱦᱚᱸ ᱢᱮᱱᱟᱜᱼᱟ᱾ ᱟᱨ ᱦᱚᱲ ᱵᱟᱰᱟᱭ ᱦᱚᱸᱠᱚ ᱵᱟᱰᱟᱭᱟ ᱩᱱᱤᱭᱟᱜ ᱵᱟᱨᱮ ᱛᱮᱫᱚ᱾ ᱠᱤᱱᱛᱩ ᱟᱵᱚ ᱡᱩᱫᱤ ᱱᱚᱝᱠᱟ ᱜᱮ ᱵᱚᱫᱢᱟᱥ ᱵᱚᱱ ᱠᱟᱹᱢᱤᱭᱟ, ᱦᱮᱸ, ᱱᱚᱣᱟ ᱠᱚᱨᱮ ᱜᱮᱵᱚᱱ ᱛᱟᱦᱮᱱᱟ, ᱮᱱᱠᱷᱟᱱ ᱫᱚ ᱡᱤᱵᱚᱱ ᱵᱷᱳᱨ ᱢᱟᱱᱮ ᱟᱵᱚ ᱫᱚ ᱞᱟᱵᱟ ᱦᱟᱸᱥᱫᱟ ᱜᱮᱵᱚᱱ ᱵᱮᱱᱟᱜ ᱟᱵᱚᱱ᱾ ᱞᱟᱵᱟ ᱫᱚ ᱪᱤᱠᱟ ᱠᱷᱚᱱᱮ ᱦᱤᱡᱩᱜᱼᱟ? ᱡᱚᱠᱷᱚᱱ ᱜᱮ ᱢᱟᱹᱱᱢᱤ ᱜᱮᱨ ᱡᱤᱢᱢᱮᱫᱟᱨ ᱠᱚ ᱛᱟᱦᱮᱱᱟ, ᱡᱟᱦᱟᱸᱭᱟᱜ ᱢᱚᱱᱮᱨᱮ ᱤᱢᱳᱥᱚᱱᱥ ᱵᱟᱹᱪᱩᱜ ᱟᱹᱱᱤᱡ, ᱡᱟᱦᱟᱸᱭ ᱚᱞ ᱯᱟᱲᱦᱟᱣ ᱥᱮᱫ ᱵᱟᱭ ᱪᱟᱞᱟᱜᱼᱟ, ᱩᱱᱤ ᱦᱚᱲ ᱜᱮ ᱞᱟᱵᱟ ᱫᱚᱭ ᱠᱚᱱᱵᱷᱟᱨᱴᱚᱜᱼᱟ᱾ ᱩᱱᱤ ᱪᱮᱫ ᱮ ᱪᱤᱠᱟᱹᱭᱟ? ᱯᱩᱭᱥᱟᱹ ᱦᱮᱡ ᱮᱱ ᱠᱷᱟᱱᱮ ᱡᱚᱢᱟᱭ, ᱡᱚᱢ ᱯᱚᱨᱮ ᱡᱟᱹᱥᱛᱤᱭᱮᱱ ᱠᱷᱟᱱ ᱪᱮᱫ ᱮ ᱪᱤᱠᱟᱹᱭᱟ? ᱯᱟᱹᱨᱣᱟᱹᱭ ᱧᱩᱭᱟ᱾ ᱟᱨ ᱠᱩᱲᱤ ᱠᱷᱟᱱ ᱫᱚ ᱪᱮᱫ ᱮ ᱪᱤᱠᱟᱹᱭᱟ? ᱥᱟᱡᱟᱜ ᱟᱭ, ᱥᱟᱯᱲᱟᱜ ᱟᱭ, ᱟᱨ ᱪᱮᱫ ᱮ ᱪᱤᱠᱟᱹᱭᱟ? ᱠᱤᱱᱛᱩ ᱱᱚᱣᱟ ᱫᱚ ᱚᱠᱟ ᱯᱟᱥᱴᱟ ᱪᱟᱞᱟᱜ ᱠᱟᱱᱟ? ᱡᱚᱢ ᱧᱩ, ᱮᱠᱷᱟᱱ ᱛᱟᱭᱱᱚᱢ ᱫᱚ ᱵᱷᱳᱜᱽ ᱵᱤᱞᱟᱥᱛᱟ ᱦᱤᱡᱩᱜ ᱛᱟᱭᱟ᱾ ᱵᱷᱳᱜᱽ ᱵᱤᱞᱟᱥᱛᱟ ᱦᱤᱡᱩᱜ ᱠᱷᱟᱱ ᱫᱚ ᱚᱱᱛᱮ ᱪᱟᱞᱟᱣᱮᱱ ᱠᱷᱟᱱ ᱜᱮ ᱜᱟᱞᱟᱛ ᱨᱟᱥᱛᱟᱭ ᱛᱟᱲᱟᱢ ᱠᱮᱜᱼᱟ᱾ ᱞᱟᱵᱟ ᱴᱷᱮᱱ ᱦᱚᱸ ᱛᱚ ᱠᱚᱢ ᱯᱩᱭᱥᱟᱹ, ᱟᱹᱰᱤ ᱰᱷᱮᱨ, ᱮᱱᱠᱷᱟᱱ ᱪᱮᱫ ᱮ ᱪᱤᱠᱟᱹ ᱠᱮᱜᱼᱟ? ᱫᱟᱬᱟᱱ, ᱟᱡᱟᱜ ᱮᱱᱡᱚᱭᱢᱮᱱᱴ ᱠᱮᱜᱼᱟᱭ᱾ ᱨᱮᱡᱟᱞᱴ ᱪᱮᱫ ᱦᱩᱭᱮᱱᱟ? ᱟᱹᱰᱤ ᱠᱷᱟᱨᱟᱯ᱾ ᱟᱨ ᱟᱹᱰᱤ ᱠᱷᱟᱨᱟᱯ ᱨᱮᱡᱟᱞᱴ ᱱᱤᱱᱟᱹᱜ ᱠᱷᱟᱨᱟᱯ ᱦᱩᱭᱮᱱᱟ ᱡᱮ ᱢᱤᱫᱴᱮᱡ ᱦᱚᱲᱤᱡ ᱦᱚᱯᱚᱱ ᱮᱨᱟᱭ ᱪᱟᱞᱟᱣᱮᱱᱟ, ᱟᱡᱟᱜ ᱨᱳᱡᱽᱜᱟᱨ ᱪᱟᱞᱟᱣᱮᱱᱟ᱾ ᱟᱨ ᱱᱚᱣᱟ ᱠᱟᱨᱚᱱ ᱛᱮᱜᱮ ᱞᱟᱵᱟ ᱵᱟᱹᱦᱩᱭ ᱥᱚᱫᱚᱨ ᱮᱱᱟ᱾ ᱚᱱᱟ ᱠᱚ ᱢᱮᱱᱟ ᱥᱮ, "ᱯᱟᱯ ᱠᱟ ᱜᱷᱟᱲᱟ ᱯᱷᱟᱴ ᱜᱮᱭᱟ", ᱛᱚ ᱯᱟᱯ ᱠᱟ ᱜᱷᱟᱲᱟ ᱯᱷᱟᱴ ᱜᱮᱭᱟ᱾ ᱚᱱᱟ ᱪᱤᱠᱟᱹ ᱥᱚᱢᱚᱥᱛ ᱟᱵᱚ ᱭᱟᱝᱥᱴᱟᱨ, ᱟᱵᱚ ᱢᱤᱰᱤᱞ ᱮᱡᱽ ᱠᱚ, ᱟᱵᱚ ᱡᱟᱦᱟᱸ ᱛᱤᱱᱟᱹᱜ ᱜᱮ ᱥᱟᱱᱛᱟᱲ ᱢᱮᱱᱟᱜ ᱵᱚᱱᱟ, ᱟᱯᱮ ᱠᱟᱭᱤᱱᱰᱞᱤ ᱩᱭᱦᱟᱹᱨ ᱯᱮ ᱡᱮ ᱟᱵᱚ ᱚᱠᱟ ᱥᱮᱫ ᱵᱚᱱ ᱪᱟᱞᱟᱜ ᱠᱟᱱᱟ, ᱚᱠᱟ ᱥᱮᱫ ᱪᱟᱞᱟᱜ ᱫᱚᱨᱠᱟᱨ, ᱟᱨ ᱡᱟᱦᱟᱸ ᱱᱚᱣᱟ ᱨᱤᱡᱟᱨᱵᱷᱮᱥᱚᱱ ᱵᱚᱱ ᱧᱟᱢ ᱟᱠᱟᱫᱼᱟ, ᱱᱚᱣᱟ ᱨᱮᱭᱟᱜ ᱪᱮᱫ ᱞᱮᱠᱟ ᱤᱭᱩᱴᱤᱞᱟᱭᱤᱡᱽ ᱫᱚᱨᱠᱟᱨ᱾ ᱟᱨ ᱟᱹᱰᱤ ᱦᱚᱲ ᱟᱹᱰᱤ ᱟᱪᱪᱷᱟ ᱟᱪᱪᱷᱟ ᱠᱚ ᱠᱚᱨᱟᱣᱮᱫ ᱜᱮᱭᱟ ᱜᱤᱫᱽᱨᱟᱹ ᱞᱟᱹᱜᱤᱫ, ᱟᱠᱚ ᱞᱟᱹᱜᱤᱫ ᱛᱮᱦᱚᱸ᱾ ᱛᱚ ᱟᱹᱛᱩ ᱫᱤᱥᱚᱢ ᱨᱮᱦᱚᱸ ᱱᱤᱛᱚᱜ ᱫᱚ ᱜᱚᱴᱟ ᱜᱮ ᱢᱤᱱᱤᱢᱟᱢ ᱢᱤᱫᱴᱮᱡ ᱵᱮᱥᱤᱠ ᱞᱮᱵᱮᱞ ᱯᱩᱭᱥᱟᱹ ᱫᱚᱵᱚᱱ ᱠᱟᱢᱟᱣᱮᱫ ᱜᱮᱭᱟ᱾ ᱛᱚ ᱟᱯᱮ ᱨᱤᱱ ᱦᱚᱸ ᱜᱤᱫᱽᱨᱟᱹ ᱢᱟᱲᱟᱝ ᱥᱮᱫ ᱜᱮ ᱨᱟᱠᱟᱵ ᱠᱚᱯᱮ᱾ ᱤᱧ ᱫᱩᱧ ᱠᱷᱚᱡᱚᱜᱼᱟ ᱡᱮ ᱟᱵᱚ ᱥᱚᱢᱟᱡᱽ ᱨᱮᱱ ᱡᱮᱛᱮ ᱦᱚᱲ ᱠᱚ ᱯᱟᱲᱦᱟᱜ ᱢᱟ, ᱡᱮᱛᱮ ᱦᱚᱲ ᱠᱚ ᱢᱟᱱᱮ ᱥᱴᱮᱱᱰᱟᱨᱰᱟᱭᱤᱡᱽ ᱢᱤᱫᱴᱮᱡ ᱞᱟᱭᱤᱯᱷ ᱨᱮᱠᱚ ᱦᱤᱡᱩᱜ ᱢᱟ, ᱛᱟᱠᱤ ᱥᱚᱢᱟᱡᱽ ᱨᱮ ᱟᱵᱚᱣᱟᱜ ᱢᱤᱫᱴᱮᱡ ᱯᱮᱦᱪᱟᱱ ᱵᱮᱱᱟᱜ ᱢᱟ᱾ ᱟᱵᱚ ᱡᱩᱫᱤ ᱦᱟᱺᱰᱤ ᱯᱟᱹᱨᱣᱟᱹ ᱟᱨ ᱠᱚᱲᱟ ᱠᱩᱲᱤᱭᱟᱜ ᱪᱚᱠᱠᱚᱨ ᱠᱷᱚᱱ ᱟᱨ ᱮᱠᱥᱴᱨᱟ ᱡᱟᱦᱟᱸ ᱠᱟᱞᱪᱟᱨᱟᱞ ᱮᱠᱴᱤᱵᱷᱤᱴᱤᱡᱽ ᱢᱮᱱᱟᱜᱼᱟ, ᱚᱱᱟ ᱠᱷᱚᱱ ᱡᱷᱟᱹᱞ ᱨᱮᱵᱚᱱ ᱛᱟᱦᱮᱸ ᱫᱟᱲᱮᱭᱟᱜᱼᱟ, ᱮᱱᱠᱷᱟᱱ ᱫᱚ ᱟᱹᱰᱤ ᱠᱤᱪᱷᱩ ᱵᱚᱱ ᱠᱚᱨᱟᱣ ᱫᱟᱲᱮᱭᱟᱜᱼᱟ ᱵᱚᱱ ᱡᱤᱵᱚᱱ ᱨᱮ᱾ ᱚᱱᱟ ᱪᱤᱠᱟᱹ ᱞᱟᱵᱟ ᱦᱟᱸᱥᱫᱟ ᱫᱚ ᱟᱞᱚᱯᱮ ᱵᱮᱱᱟᱜᱼᱟ᱾ ᱟᱯᱮᱭᱟᱜ ᱧᱩᱛᱩᱢ, ᱟᱯᱮᱭᱟᱜ ᱪᱷᱟᱯ, ᱟᱯᱮ ᱟᱯᱮᱭᱟᱜ ᱥᱚᱢᱟᱡᱽ ᱨᱮ, ᱟᱯᱮᱭᱟᱜ ᱚᱲᱟᱜ ᱨᱮ, ᱟᱯᱮ ᱨᱮᱱ ᱜᱤᱫᱽᱨᱟᱹ ᱨᱮ, ᱩᱱᱠᱩ ᱥᱩᱨ ᱨᱮ ᱟᱯᱮ ᱪᱮᱛᱟᱱ ᱥᱮᱫ ᱜᱮ ᱨᱟᱠᱟᱵ ᱯᱮ ᱟᱨ ᱡᱤᱢᱢᱮᱫᱟᱨᱤ ᱱᱤᱵᱷᱟᱣ ᱯᱮ᱾ ᱛᱚᱵᱮᱭᱮᱱᱟ ᱟᱵᱚᱣᱟᱜ ᱡᱟᱦᱟᱸ ᱢᱤᱫᱴᱮᱡ ᱯᱚᱵᱤᱛᱨᱚ ᱥᱚᱢᱟᱡᱽ ᱢᱮᱱᱟᱜ ᱛᱟᱵᱚᱱᱟ, ᱚᱱᱟ ᱢᱟᱱᱮ ᱟᱹᱰᱤ ᱪᱮᱛᱟᱱ ᱥᱮᱫ ᱵᱚᱱ ᱨᱟᱠᱟᱵᱚᱜᱼᱟ᱾ ᱟᱵᱚᱣᱟᱜ ᱥᱚᱢᱟᱡᱽ ᱨᱮ ᱫᱟᱦᱮᱡᱽ ᱯᱨᱚᱛᱷᱟ ᱵᱟᱹᱪᱩᱜ ᱟᱹᱱᱤᱡ, ᱟᱹᱰᱤ ᱯᱚᱡᱤᱴᱤᱵᱷ᱾ ᱟᱵᱚᱣᱟᱜ ᱥᱚᱢᱟᱡᱽ ᱨᱮ ᱥᱚ ᱵᱟᱡᱮ